ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱢᱩᱠᱷᱭᱚ ᱢᱚᱱᱛᱨᱤ ᱦᱮᱢᱟᱱᱛᱟ ᱵᱤᱥᱣᱟ ᱥᱚᱨᱢᱟ ᱦᱚᱛᱮᱛᱮ ᱱᱟᱣᱟ ᱥᱠᱤᱢ ᱞᱟᱹᱜᱩᱭᱮᱱᱟ᱾ ᱨᱮᱥᱚᱱ ᱠᱟᱨᱰ ᱵᱮᱱᱤᱯᱷᱤᱥᱤᱭᱟᱨᱤᱥ ᱠᱚᱫᱚ ᱫᱟᱹᱞ, ᱪᱤᱱᱤ ᱟᱨ ᱵᱩᱞᱩᱝ ᱠᱚ ᱧᱟᱢ ᱤᱫᱤᱭᱟ ᱟᱨ ᱫᱟᱹᱞ ᱨᱮᱭᱟᱜ ᱫᱟᱢ ᱫᱚ 69, ᱪᱤᱱᱤ ᱫᱚ 38 ᱟᱨ ᱵᱩᱞᱩᱝ ᱫᱚ 10 ᱴᱟᱠᱟ᱾ ᱰᱤᱞᱟᱨ ᱠᱚᱣᱟᱜ ᱢᱤᱫ ᱵᱟᱨ ᱢᱩᱠᱷᱭᱚ ᱢᱚᱱᱛᱨᱤ ᱥᱟᱨᱦᱟᱣ ᱮᱢ ᱨᱮᱭᱟᱜ ᱠᱟᱛᱷᱟ ᱵᱚᱱ ᱟᱸᱡᱚᱢᱟ᱾ ᱧᱩᱛᱩᱢ ᱥᱟᱢᱩᱭᱮᱞ ᱦᱟᱸᱥᱫᱟ ᱟᱨ ᱤᱧ ᱫᱚ ᱵᱨᱟᱦᱢᱯᱩᱨ ᱥᱚᱢᱵᱟᱭ ᱥᱚᱢᱤᱛᱤ ᱞᱟᱛᱟᱨ ᱨᱮᱭᱟᱜ ᱢᱮᱱᱟᱜ ᱰᱟᱝᱥᱩᱯᱩᱨ ᱟᱛᱳ ᱨᱮᱱ ᱰᱤᱞᱟᱨ ᱠᱟᱹᱱᱟᱹᱧ᱾ ᱟᱨ ᱛᱮᱦᱮᱧ ᱟᱹᱰᱤ ᱨᱟᱹᱥᱠᱟᱹ ᱥᱟᱞᱟᱜ ᱛᱮᱦᱮᱧ ᱟᱵᱚᱨᱮᱱ ᱦᱤᱢᱚᱱᱛᱚ ᱵᱤᱥᱣᱟ ᱥᱚᱨᱢᱟ ᱢᱚᱦᱟᱥᱚᱭ ᱛᱮᱦᱮᱧᱟᱜ ᱱᱟᱣᱟ ᱥᱠᱤᱢ ᱚᱠᱟᱴᱟᱜ ᱮ ᱞᱚᱧᱪ ᱠᱟᱜ, ᱚᱱᱟ ᱫᱚ ᱢᱟᱥᱨᱤ ᱫᱟᱹᱞ ᱥᱚᱸᱜᱮᱛᱮ ᱪᱤᱱᱤ ᱟᱨ ᱵᱩᱞᱩᱝ, ᱱᱚᱣᱟ ᱦᱟᱹᱴᱤᱧ ᱞᱟᱹᱜᱤᱫ ᱟᱹᱴ ᱮ ᱮᱢ ᱠᱟᱜ ᱞᱮᱭᱟ᱾ ᱟᱨ ᱚᱱᱟ ᱥᱮᱫ ᱛᱮ ᱟᱹᱰᱤ ᱨᱟᱹᱥᱠᱟᱹ ᱥᱟᱞᱟᱜ ᱛᱮᱦᱮᱧ ᱮᱢ ᱦᱟᱹᱴᱤᱧᱚᱜ ᱠᱟᱱᱟ᱾ ᱥᱤᱵᱩᱞᱚᱱ ᱠᱤᱥᱠᱩ ᱟᱨ ᱟᱹᱛᱩ ᱧᱩᱛᱩᱢ ᱪᱚᱱᱫᱨᱚᱯᱩᱨ᱾ ᱛᱮᱦᱮᱧ ᱚᱠᱟᱴᱟᱜ ᱯᱨᱳᱜᱨᱟᱢ ᱛᱟᱦᱮᱸ ᱠᱟᱱ, ᱴᱮᱞᱤᱠᱟᱯᱥ, ᱚᱱᱟ ᱦᱚᱸ ᱦᱩᱭᱱᱟ ᱟᱨ ᱨᱟᱡᱽᱡᱚ ᱦᱚᱸ ᱢᱚᱡᱽ ᱠᱚ ᱦᱮᱡ ᱮᱱᱟ᱾ ᱟᱨ ᱚᱠᱟᱴᱟᱜ ᱰᱟᱠᱛᱚᱨ ᱦᱮᱢᱚᱱᱛᱚ ᱵᱤᱥᱣᱟ ᱥᱚᱨᱢᱟ ᱥᱠᱤᱢ ᱩᱰᱩᱠ ᱟᱠᱟᱫ, ᱚᱱᱟ ᱟᱹᱰᱤ ᱢᱚᱡᱽ ᱥᱠᱤᱢ ᱠᱟᱱᱟ᱾ ᱟᱨ ᱚᱱᱟᱨᱮ ᱯᱮᱭᱟ ᱠᱮᱴᱮᱜᱚᱨᱤ ᱩᱰᱩᱠ ᱟᱠᱟᱫᱼᱟ, ᱫᱟᱹᱞ ᱟᱨ ᱪᱤᱱᱤ ᱟᱨ ᱵᱩᱞᱩᱝ᱾ ᱟᱨ ᱱᱚᱣᱟ ᱥᱠᱤᱢ ᱛᱟᱭᱚᱢ ᱥᱮ ᱱᱚᱣᱟ ᱰᱤᱥᱮᱢᱵᱚᱨ ᱫᱷᱟᱹᱨᱤᱡ ᱛᱟᱦᱮᱱᱟ᱾ ᱟᱨ ᱰᱤᱥᱮᱢᱵᱚᱨ ᱫᱷᱟᱹᱨᱤᱡ ᱫᱚ ᱤᱱᱟᱹ ᱫᱟᱢ ᱜᱮ ᱛᱟᱦᱮᱱᱟ᱾ ᱪᱤᱱᱤ ᱛᱟᱦᱮᱱᱟ 38 ᱟᱨ ᱫᱟᱹᱞ ᱛᱟᱦᱮᱱᱟ 69 ᱟᱨ ᱵᱩᱞᱩᱝ ᱛᱟᱦᱮᱱᱟ 10 ᱴᱟᱠᱟ᱾ ᱡᱟᱱᱩᱣᱟᱨᱤ ᱠᱷᱚᱱ ᱫᱚ ᱟᱨᱦᱚᱸ ᱯᱨᱚᱛᱮᱠᱴᱤ ᱨᱮᱭᱟᱜ ᱜᱮ ᱫᱟᱢ ᱠᱚᱢᱟᱜᱼᱟ᱾ 60 ᱴᱟᱠᱟ ᱛᱟᱦᱮᱱᱟ ᱟᱨ ᱪᱤᱱᱤ ᱫᱚ 30 ᱴᱟᱠᱟ ᱟᱨ ᱵᱩᱞᱩᱝ ᱫᱚ 10 ᱴᱟᱠᱟ ᱛᱟᱦᱮᱱᱟ᱾ ᱱᱚᱣᱟ ᱫᱚ ᱡᱟᱱᱩᱣᱟᱨᱤ ᱠᱷᱚᱱ ᱵᱚᱱ ᱧᱟᱢᱟ᱾ ᱟᱪᱪᱷᱟ᱾ ᱱᱚᱣᱟ ᱫᱚ ᱱᱤᱭᱟᱹ ᱫᱚᱢ ᱫᱚ ᱞᱮᱴ ᱮᱱᱟ ᱛᱷᱚᱲᱟ᱾ 1 ᱛᱟᱹᱨᱤᱠᱷ ᱠᱷᱚᱱ ᱮᱢᱚᱜ ᱨᱮᱭᱟᱜ ᱡᱟᱹᱨᱩᱲ ᱛᱟᱦᱮᱸ ᱠᱟᱱᱟ, ᱢᱮᱱᱠᱷᱟᱱ ᱪᱮᱫ ᱠᱚ ᱠᱷᱟᱹᱛᱤᱨ ᱛᱮᱪᱚ ᱫᱮᱨᱤᱭᱮᱱᱟ᱾ ᱱᱤᱭᱟᱹ ᱱᱚᱵᱷᱮᱢᱵᱚᱨ 11 ᱛᱟᱹᱨᱤᱠᱷ ᱠᱷᱚᱱ 19 ᱛᱟᱹᱨᱤᱠᱷ ᱫᱷᱟᱹᱨᱤᱡ ᱮᱢᱚᱜᱚᱜᱼᱟ᱾ ᱟᱨ ᱚᱱᱟ ᱨᱚᱲ ᱵᱟᱠᱷᱟᱱ ᱜᱮ ᱫᱟᱨᱟᱭ ᱠᱟᱱᱟ ᱪᱟᱸᱫᱚ ᱠᱷᱚᱱ ᱫᱚ 1 ᱛᱟᱹᱨᱤᱠᱷ ᱠᱷᱚᱱ ᱫᱚ᱾ ᱫᱟᱨᱟᱭ ᱠᱷᱚᱱᱟᱜ ᱪᱟᱸᱫᱚ ᱠᱷᱚᱱ ᱫᱚ 1 ᱛᱟᱹᱨᱤᱠᱷ ᱠᱷᱚᱱ 10 ᱛᱟᱹᱨᱤᱠᱷ ᱫᱷᱟᱹᱨᱤᱡ ᱱᱤᱴ ᱟᱠᱟᱱᱟ᱾